ᱩᱛᱛᱚᱨ ᱯᱩᱨᱵᱚ ᱵᱷᱟᱨᱚᱛ ᱨᱮᱭᱟᱜ ᱢᱤᱫ ᱦᱩᱰᱤᱧ ᱯᱚᱱᱚᱛ ᱢᱤᱡᱳᱨᱟᱢ᱾ ᱢᱤᱡᱳᱨᱟᱢ ᱫᱚ ᱵᱤᱨ ᱵᱩᱨᱩ ᱛᱮ ᱯᱮᱨᱮᱡ ᱟᱠᱟᱱᱟ ᱟᱨ ᱚᱱᱟ ᱵᱤᱨ ᱵᱩᱨᱩ ᱦᱚᱸ ᱦᱟᱹᱨᱭᱟᱹᱲ ᱫᱟᱨᱮ ᱱᱟᱹᱲᱤ ᱛᱮ ᱥᱟᱡᱟᱣ ᱟᱠᱟᱱᱟ᱾ ᱢᱤᱡᱳᱨᱟᱢ ᱨᱮᱫᱚ ᱢᱤᱡᱳ ᱡᱚᱱᱚᱡᱟᱛᱤ ᱠᱚᱣᱟᱜ ᱵᱚᱥᱚᱵᱟᱥ ᱟᱨ ᱱᱩᱠᱩ ᱫᱚ ᱦᱤᱞᱥ ᱴᱨᱟᱭᱤᱵᱽ ᱠᱚ ᱢᱮᱛᱟᱣ ᱟᱠᱚ ᱠᱟᱱᱟ᱾ ᱩᱛᱛᱚᱨ ᱯᱩᱨᱵᱚ ᱵᱷᱟᱨᱚᱛ ᱨᱮᱭᱟᱜ ᱡᱚᱛᱚ ᱠᱷᱚᱱ ᱢᱟᱨᱟᱝ ᱯᱚᱱᱚᱛ ᱟᱥᱟᱢ ᱫᱤᱥᱚᱢ ᱯᱷᱩᱨᱜᱟᱹᱞ ᱛᱟᱭᱚᱢ ᱢᱤᱡᱳᱨᱟᱢ ᱫᱚ ᱟᱥᱟᱢ ᱨᱮᱭᱟᱜ ᱜᱮ ᱢᱤᱫ ᱡᱮᱞᱟ ᱛᱟᱦᱮᱸ ᱠᱟᱱᱟ᱾ ᱟᱥᱟᱢ ᱨᱮᱭᱟᱜ ᱢᱤᱫ ᱦᱩᱰᱤᱧ ᱡᱮᱞᱟ ᱠᱷᱚᱱ ᱢᱤᱡᱳᱨᱟᱢ ᱪᱮᱠᱟᱛᱮ ᱯᱚᱱᱚᱛ ᱵᱮᱱᱟᱣ ᱮᱱᱟ, ᱱᱚᱣᱟ ᱨᱮᱭᱟᱜ ᱢᱤᱫ ᱢᱟᱨᱟᱝ ᱱᱟᱜᱟᱢ ᱢᱮᱱᱟᱜᱼᱟ ᱩᱛᱛᱚᱨ ᱯᱩᱨᱵᱚ ᱵᱷᱟᱨᱚᱛ ᱨᱮᱭᱟᱜ ᱮᱴᱟᱜ ᱯᱚᱱᱚᱛ ᱠᱚ ᱞᱮᱠᱟᱜᱮ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧᱟᱜ ᱮᱯᱤᱥᱳᱰ ᱨᱮ ᱤᱧ ᱜᱮ ᱯᱟᱯᱩᱞ ᱢᱩᱨᱢᱩ ᱟᱨ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱯᱷᱩᱨᱜᱟᱹᱞ ᱠᱟᱛᱮ 1857 ᱥᱟᱞ ᱦᱟᱹᱵᱤᱡ ᱛᱮ ᱢᱤᱡᱳᱨᱟᱢ ᱨᱮᱭᱟᱜ ᱯᱚᱨᱤᱥᱛᱷᱤᱛᱤ ᱫᱚ ᱟᱹᱰᱤ ᱜᱮ ᱱᱟᱯᱟᱭ ᱛᱟᱦᱮᱸ ᱠᱟᱱᱟ᱾ ᱢᱮᱱᱠᱷᱟᱱ ᱢᱤᱫ ᱥᱮᱨᱢᱟ ᱛᱟᱭᱚᱢ 1800 ᱪᱤᱛᱟᱹᱨ ᱫᱚ ᱵᱚᱫᱚᱞ ᱪᱟᱵᱟ ᱞᱮᱱ ᱛᱟᱦᱮᱱᱟ᱾ ᱠᱤᱥᱟᱹ ᱠᱩᱫᱩᱢ ᱠᱚᱨᱮ ᱵᱚᱱ ᱟᱸᱡᱚᱢ ᱟᱠᱟᱫᱼᱟ, ᱮᱴᱟᱜ ᱫᱟᱨᱮ ᱞᱮᱠᱟᱜᱮ ᱢᱟᱫ ᱫᱟᱨᱮ ᱨᱮᱦᱚᱸ ᱵᱟᱝᱢᱟ ᱵᱟᱦᱟᱜ ᱜᱮᱭᱟ, ᱢᱮᱱᱠᱷᱟᱱ ᱢᱮᱫ ᱛᱮᱫᱚ ᱵᱟᱝ ᱵᱚᱱ ᱧᱮᱞ ᱟᱠᱟᱫᱟ᱾ ᱱᱚᱣᱟ ᱠᱟᱛᱷᱟ ᱜᱮ ᱯᱟᱹᱛᱭᱟᱹᱣ ᱛᱟᱦᱮᱸ ᱠᱟᱱ ᱛᱟᱠᱚᱣᱟ ᱢᱤᱡᱳ ᱡᱚᱱᱚᱡᱟᱛᱤ ᱠᱚᱣᱟᱜ, ᱪᱮᱫᱟᱜ ᱥᱮ ᱯᱨᱚᱛᱛᱮᱠ 40 ᱥᱮᱨᱢᱟ ᱚᱱᱛᱚᱨ ᱨᱮ ᱢᱤᱡᱳᱨᱟᱢ ᱨᱮ ᱢᱟᱫ ᱫᱟᱨᱮ ᱨᱮ ᱵᱟᱦᱟᱜ ᱠᱟᱱ ᱛᱟᱦᱮᱱᱟ᱾ ᱟᱨ ᱚᱱᱟ ᱠᱟᱛᱷᱟ ᱯᱟᱹᱛᱭᱟᱹᱣ ᱛᱟᱦᱮᱸ ᱠᱟᱱ ᱛᱟᱠᱚᱣᱟ, ᱡᱟᱦᱟᱸ ᱚᱠᱛᱚ ᱜᱮ ᱢᱟᱫ ᱫᱟᱨᱮ ᱨᱮ ᱵᱟᱦᱟᱜᱼᱟ, ᱩᱱ ᱚᱠᱛᱚ ᱨᱮ ᱟᱠᱚᱣᱟᱜ ᱚᱵᱷᱟᱵ ᱚᱱᱚᱴᱚᱱ ᱨᱮᱭᱟᱜ ᱫᱤᱱ ᱥᱮᱴᱮᱨᱚᱜᱼᱟ, ᱢᱮᱱᱫᱚ ᱵᱷᱩᱠᱢᱟᱹᱨᱤ ᱨᱮᱭᱟᱜ ᱫᱤᱱ ᱥᱮᱴᱮᱨᱚᱜᱼᱟ᱾ ᱟᱨ ᱥᱟᱹᱨᱤᱜᱮ ᱧᱮᱞ ᱧᱮᱞᱛᱮ ᱢᱟᱫ ᱫᱟᱨᱮ ᱨᱮᱦᱚᱸ ᱵᱟᱦᱟᱭᱮᱱᱟ᱾ ᱟᱨ ᱢᱟᱫ ᱫᱟᱨᱮ ᱨᱮ ᱵᱟᱦᱟ ᱞᱮᱱᱠᱷᱟᱱ ᱜᱮ ᱵᱤᱨ ᱵᱩᱨᱩ ᱠᱷᱚᱱ ᱟᱹᱰᱤ ᱜᱟᱱ ᱡᱤᱵᱽ ᱡᱤᱭᱟᱹᱞᱤ ᱠᱚ ᱦᱮᱡ ᱮᱱᱟ ᱟᱠᱚᱣᱟᱜ ᱯᱷᱚᱥᱚᱞ ᱡᱚᱢ ᱞᱟᱹᱜᱤᱫ ᱛᱮ᱾ ᱯᱷᱚᱥᱚᱞ ᱠᱚ ᱡᱚᱢ ᱠᱮᱫ ᱠᱷᱟᱱ ᱟᱠᱚᱣᱟᱜ ᱚᱵᱷᱟᱵ ᱚᱱᱚᱴᱚᱱ ᱨᱮᱭᱟᱜ ᱵᱷᱩᱠᱢᱟᱹᱨᱤ ᱠᱷᱚᱱ ᱵᱟᱧᱪᱟᱜ ᱞᱟᱹᱜᱤᱫ ᱢᱤᱫ ᱜᱚᱱᱚᱴᱷᱚᱱ ᱠᱚ ᱵᱮᱱᱟᱣ ᱠᱮᱫᱟ, ᱧᱩᱛᱩᱢ ᱫᱚ MNF, ᱟᱨ ᱚᱱᱟ ᱨᱮᱱ ᱱᱮᱛᱟ ᱫᱚ ᱞᱟᱞᱡᱤᱱᱰᱟ᱾ ᱵᱷᱩᱠᱢᱟᱹᱨᱤ ᱠᱷᱚᱱ ᱵᱟᱧᱪᱟᱣ ᱞᱟᱹᱜᱤᱫ ᱟᱥᱟᱢ ᱥᱚᱨᱠᱟᱨ ᱯᱟᱦᱴᱟ ᱠᱷᱚᱱ ᱜᱚᱲᱚ ᱵᱟᱝ ᱧᱟᱢ ᱞᱮᱫ ᱠᱷᱟᱹᱛᱤᱨ MNF ᱨᱮᱱ ᱠᱟᱹᱢᱤᱭᱟᱹ ᱠᱚᱫᱚ ᱦᱤᱝᱥᱟᱹ ᱦᱩᱞᱟᱹᱱ ᱨᱮᱭᱟᱜ ᱰᱟᱦᱟᱨ ᱠᱚ ᱟᱯᱱᱟᱨ ᱠᱮᱫᱼᱟ᱾ ᱟᱥᱟᱢ ᱥᱚᱨᱠᱟᱨ ᱟᱥᱟᱢ ᱨᱮᱡᱤᱢᱮᱱᱴ ᱠᱷᱚᱱ 2 ᱱᱚᱢᱵᱚᱨ ᱵᱮᱴᱟᱞᱤᱭᱟᱱ ᱨᱮᱱ ᱥᱟᱱᱟᱢ ᱡᱳᱣᱟᱱᱮ ᱵᱚᱨᱠᱷᱟᱥᱛ ᱠᱮᱫ ᱠᱚᱣᱟ᱾ ᱵᱚᱨᱠᱷᱟᱥᱛ ᱛᱟᱭᱚᱢ ᱜᱮ 2 ᱱᱚᱢᱵᱚᱨ ᱵᱮᱴᱟᱞᱤᱭᱟᱱ ᱨᱮᱱ ᱫᱚ ᱡᱟᱦᱟᱸ ᱡᱳᱣᱟᱱ ᱠᱚ ᱛᱟᱦᱮᱸ ᱠᱟᱱ, ᱱᱩᱠᱩ ᱫᱚ ᱟᱠᱚᱣᱟᱜ ᱫᱤᱥᱚᱢ ᱛᱮᱠᱚ ᱨᱩᱣᱟᱹᱲ ᱪᱟᱞᱟᱣ ᱮᱱᱟ ᱟᱨ MNF ᱨᱮᱠᱚ ᱥᱮᱞᱮᱫ ᱮᱱᱟ᱾ ᱪᱮᱫᱟᱜ ᱥᱮ 2 ᱱᱚᱢᱵᱚᱨ ᱵᱮᱴᱟᱞᱤᱭᱟᱱ ᱨᱮᱱ ᱵᱟᱹᱲᱛᱤ ᱠᱟᱹᱢᱤᱭᱟᱹ ᱜᱮ ᱢᱤᱡᱳᱨᱟᱢ ᱨᱮᱱ ᱠᱚ ᱛᱟᱦᱮᱸ ᱠᱟᱱᱟ᱾ MNF ᱨᱮ ᱵᱟᱝᱞᱟᱫᱮᱥ ᱟᱨ ᱪᱤᱱ ᱫᱤᱥᱚᱢ ᱠᱷᱚᱱ ᱦᱟᱛᱤᱭᱟᱨ ᱠᱚ ᱧᱟᱢᱮᱫ ᱛᱟᱦᱮᱸ ᱠᱟᱱᱟ᱾ ᱟᱨ ᱚᱱᱟ ᱛᱟᱭᱚᱢ ᱪᱤᱨᱠᱩᱴ ᱦᱤᱝᱥᱟ ᱫᱚ ᱦᱩᱭ ᱞᱮᱱ ᱛᱟᱦᱮᱸᱫ᱾ ᱟᱥᱟᱢ ᱥᱚᱨᱠᱟᱨ ᱚᱱᱟ ᱜᱷᱚᱴᱚᱱ ᱨᱮᱭᱟᱜ ᱠᱟᱨᱵᱟᱭ ᱮ ᱪᱟᱞᱟᱣ ᱞᱮᱠᱷᱟᱱ MNF ᱨᱮᱱ ᱠᱟᱹᱢᱤᱭᱟᱹ ᱠᱚ ᱢᱟᱭᱟᱱᱢᱟᱨ ᱟᱨ ᱵᱟᱨᱢᱟ᱾ 1865 ᱥᱟᱞ ᱨᱮ ᱵᱷᱟᱨᱚᱛ ᱥᱟᱶ ᱯᱟᱠᱤᱥᱛᱷᱟᱱᱟᱜ ᱞᱟᱹᱲᱦᱟᱹᱭ ᱮᱛᱚᱦᱚᱵ ᱞᱮᱱᱟ ᱟᱨ ᱚᱱᱟ ᱨᱮᱭᱟᱜ ᱥᱩᱡᱳᱜᱽ ᱦᱟᱛᱟᱣ ᱠᱮᱫ ᱠᱟᱛᱮᱫ ᱜᱮ MNF ᱨᱮᱱ ᱱᱮᱛᱟ ᱞᱟᱞᱰᱤᱱᱰᱟ ᱫᱚ ᱵᱷᱟᱨᱚᱛ ᱥᱚᱨᱠᱟᱨ ᱴᱷᱮᱱ ᱢᱤᱫ ᱢᱮᱢᱳᱨᱮᱱᱰᱟᱢ ᱮ ᱵᱷᱮᱡᱟ ᱠᱮᱫᱼᱟ᱾ ᱢᱮᱱ ᱠᱮᱜᱼᱟᱭ, ᱢᱤᱡᱳᱨᱟᱢ ᱫᱚ ᱵᱷᱟᱨᱚᱛ ᱥᱟᱶ ᱛᱟᱦᱮᱱᱟ ᱥᱮ ᱢᱤᱡᱳᱨᱟᱢ ᱢᱤᱫ ᱵᱷᱮᱜᱟᱨ ᱫᱤᱥᱚᱢ ᱵᱮᱱᱟᱣᱟ, ᱱᱚᱣᱟ ᱨᱮᱭᱟᱜ ᱥᱤᱫᱽᱫᱷᱟᱱᱛᱚ ᱫᱚ ᱵᱷᱟᱨᱚᱛ ᱥᱚᱨᱠᱟᱨ ᱦᱟᱛᱟᱣ ᱦᱩᱭᱩᱜ ᱛᱟᱭᱟ᱾ ᱢᱮᱱᱠᱷᱟᱱ ᱫᱩᱠ ᱨᱮᱭᱟᱜ ᱠᱟᱛᱷᱟ, ᱚᱱᱟ ᱥᱮᱨᱢᱟ ᱨᱮᱜᱮ ᱵᱷᱟᱨᱚᱛ ᱨᱮᱱ ᱯᱨᱚᱫᱷᱟᱱ ᱢᱚᱱᱛᱨᱤ ᱞᱟᱞ ᱵᱟᱦᱟᱫᱩᱨ ᱥᱟᱥᱛᱨᱤ ᱫᱚ ᱛᱟᱥᱠᱷᱟᱱᱫ ᱨᱮᱭᱟᱜ ᱢᱤᱫ ᱫᱩᱨᱜᱷᱚᱴᱚᱱᱟ ᱨᱮ᱾ ᱚᱱᱟ ᱛᱟᱭᱚᱢ NF ᱨᱮᱱ 1000 ᱠᱷᱚᱱ ᱦᱚᱸ ᱵᱟᱹᱲᱛᱤ ᱠᱟᱹᱢᱤᱭᱟᱹ ᱟᱥᱟᱢ ᱨᱟᱭᱯᱷᱮᱞᱥ ᱨᱮᱭᱟᱜ ᱠᱮᱢᱯ ᱨᱮᱠᱚ ᱦᱟᱢᱞᱟ ᱠᱮᱫᱟ᱾ ᱟᱥᱟᱢ ᱨᱟᱭᱯᱷᱮᱞᱥ ᱨᱮᱭᱟᱜ ᱟᱹᱰᱤ ᱜᱟᱱ ᱠᱮᱢᱯ ᱨᱮ ᱜᱩᱞᱤ ᱪᱟᱞᱟᱣ ᱠᱟᱛᱮ ᱪᱷᱤᱝ ᱪᱷᱟᱹᱛᱩᱨ ᱪᱟᱵᱟ ᱠᱮᱫᱟ ᱠᱚ ᱟᱨ ᱥᱟᱱᱟᱢ ᱠᱮᱢᱯ ᱠᱷᱚᱡ ᱜᱮ ᱵᱷᱟᱨᱚᱛ ᱥᱚᱨᱠᱟᱨᱟᱜ ᱡᱷᱟᱱᱰᱟ ᱯᱷᱮᱰ ᱠᱟᱛᱮ ᱟᱠᱚᱣᱟᱜ ᱡᱷᱟᱱᱰᱟ ᱠᱚ ᱚᱴᱟᱝ ᱠᱮᱫᱟ᱾ ᱟᱨ ᱢᱤᱡᱳᱨᱟᱢ ᱫᱚ ᱢᱤᱫ ᱵᱷᱮᱜᱟᱨ ᱫᱤᱥᱚᱢ ᱢᱮᱱᱛᱮ ᱠᱚ ᱜᱷᱳᱥᱚᱱᱟ ᱠᱮᱜᱼᱟ 1966 ᱨᱮᱭᱟᱜ ᱢᱟᱨᱪ ᱨᱮ᱾ ᱥᱟᱥᱛᱨᱤ ᱛᱟᱭᱚᱢ ᱛᱚᱵᱮ ᱵᱷᱟᱨᱚᱛ ᱨᱮᱭᱟᱜ ᱫᱟᱭᱵᱷᱟᱨ ᱤᱱᱫᱤᱨᱟ ᱜᱟᱱᱫᱷᱤ ᱦᱟᱛᱟᱣ ᱠᱮᱜᱼᱟ᱾ ᱯᱨᱚᱫᱷᱟᱱ ᱢᱚᱱᱛᱨᱤ ᱦᱩᱭᱮᱱᱟ ᱤᱱᱫᱤᱨᱟ ᱜᱟᱱᱫᱷᱤ᱾ ᱯᱨᱚᱫᱷᱟᱱ ᱢᱚᱱᱛᱨᱤ ᱞᱟᱞ ᱵᱟᱦᱟᱫᱩᱨ ᱥᱟᱥᱛᱨᱤ ᱩᱛᱛᱚᱨ ᱯᱩᱨᱵᱚ ᱵᱷᱟᱨᱚᱛ ᱨᱮᱱ ᱢᱟᱹᱱᱢᱤ ᱠᱚ ᱥᱟᱞᱟᱜ ᱱᱮ ᱱᱟᱯᱟᱭ ᱵᱮᱵᱚᱦᱟᱨ ᱠᱟᱛᱮᱫ ᱜᱮ ᱫᱤᱞ ᱫᱟᱲᱮ ᱡᱤᱛᱠᱟᱹᱨ ᱨᱮᱭᱟᱜ ᱠᱩᱨᱩᱢᱩᱴᱩᱭ ᱦᱟᱛᱟᱣ ᱞᱮᱫ ᱨᱮᱦᱚᱸ, ᱤᱱᱫᱤᱨᱟ ᱜᱟᱱᱫᱷᱤ ᱫᱚ ᱚᱱᱟ ᱰᱟᱦᱟᱨ ᱛᱮ᱾ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤᱭᱟᱜ ᱱᱤᱨᱫᱮᱥ ᱛᱮ 1966 ᱨᱮ ᱥᱤᱞᱪᱚᱨ ᱨᱮ ᱢᱤᱫ ᱩᱰᱟᱹᱱ ᱜᱟᱹᱰᱤ ᱧᱮᱞ ᱞᱮᱱ ᱛᱟᱦᱮᱸᱫ ᱟᱨ ᱚᱱᱟ ᱩᱰᱟᱹᱱ ᱜᱟᱹᱰᱤ ᱠᱷᱚᱱ ᱟᱹᱰᱤ ᱜᱟᱱ ᱯᱟᱨᱪᱟ ᱞᱟᱛᱟᱨ ᱥᱮᱫ ᱧᱩᱨᱩᱜ ᱠᱟᱱ ᱛᱟᱦᱮᱱᱟ᱾ ᱚᱱᱟᱨᱮ ᱚᱞ ᱛᱟᱦᱮᱸ ᱠᱟᱱᱟ, ᱦᱤᱝᱥᱟᱹ ᱨᱮᱭᱟᱜ ᱰᱟᱦᱟᱨ ᱵᱟᱝ ᱟᱯᱱᱟᱨ ᱠᱟᱛᱮ ᱥᱟᱱᱛᱤ ᱰᱟᱦᱟᱨ ᱨᱮ ᱥᱟᱱᱟᱢ ᱠᱚᱜᱮ ᱨᱩᱣᱟᱹᱲ ᱦᱤᱡᱩᱜ ᱨᱮᱭᱟᱜ ᱠᱟᱛᱷᱟ᱾ ᱢᱮᱱᱠᱷᱟᱱ ᱚᱱᱟ ᱩᱰᱟᱹᱱ ᱜᱟᱹᱰᱤ ᱨᱮ ᱛᱟᱦᱮᱸ ᱠᱟᱱ ᱯᱷᱟᱹᱫ ᱠᱚᱫᱚ ᱵᱟᱝ ᱠᱚ ᱯᱷᱮᱰ ᱫᱟᱲᱮᱭᱟᱫᱟ ᱥᱤᱞᱪᱚᱨ ᱨᱮᱭᱟᱜ ᱚᱛ ᱦᱟᱥᱟ ᱨᱮ᱾ ᱟᱨ ᱚᱱᱟ ᱠᱷᱟᱹᱛᱤᱨ ᱜᱮ ᱵᱷᱟᱨᱚᱛ ᱥᱚᱨᱠᱟᱨ ᱮᱭᱟᱨ ᱯᱷᱳᱨᱥ ᱟᱜ ᱜᱚᱲᱚ ᱦᱟᱛᱟᱣ ᱦᱩᱭ ᱞᱮᱱ ᱛᱟᱭᱟ᱾ ᱮᱭᱟᱨ ᱯᱷᱳᱨᱥ ᱥᱟᱞᱟᱜ MNF ᱨᱮᱱ ᱠᱟᱹᱢᱤᱭᱟᱹ ᱠᱚᱣᱟᱜ ᱟᱹᱰᱤ ᱛᱟᱯᱟᱢ ᱦᱩᱭᱮᱱᱟ, ᱟᱹᱰᱤ ᱞᱟᱹᱲᱦᱟᱹᱭ ᱦᱩᱭᱮᱱᱟ᱾ ᱟᱨ ᱚᱱᱟ ᱛᱟᱭᱚᱢ ᱜᱮ ᱵᱷᱟᱨᱚᱛᱤᱭᱚ ᱯᱷᱳᱡᱽ ᱫᱚ ᱜᱚᱴᱟ ᱮᱞᱟᱠᱟ ᱠᱚ ᱠᱟᱵᱽᱡᱟ ᱠᱮᱫᱟ, ᱜᱚᱴᱟ ᱮᱞᱟᱠᱟ ᱠᱚ ᱫᱚᱠᱷᱚᱞ ᱠᱮᱫᱟ, ᱵᱚᱰᱟᱨ ᱠᱚᱦᱚᱸ ᱠᱚ ᱥᱤᱞ ᱪᱟᱵᱟ ᱠᱮᱫᱟ, ᱡᱟᱛᱮ ᱮᱴᱟᱜ ᱫᱤᱥᱚᱢ ᱠᱷᱚᱱ MNF ᱨᱮᱱ ᱠᱟᱹᱢᱤᱭᱟᱹ ᱠᱚ ᱜᱚᱲᱚ ᱵᱟᱝ ᱠᱚ ᱧᱟᱢ ᱫᱟᱲᱮᱭᱟᱜ᱾ ᱞᱤᱱᱰᱟ ᱦᱚᱸᱭ ᱧᱤᱨ ᱡᱚᱝ ᱟᱱᱟ ᱯᱟᱠᱤᱥᱛᱷᱟᱱ, ᱟᱨ ᱚᱸᱰᱮ ᱠᱷᱚᱱ ᱟᱥᱨᱚᱭ ᱦᱟᱛᱟᱣ ᱠᱮᱫᱟ ᱞᱚᱱᱰᱚᱱ ᱨᱮ᱾ ᱩᱱ ᱢᱟᱱᱤᱠ ᱥᱟᱣᱟᱜ ᱠᱩᱨᱩᱢᱩᱴᱩ ᱛᱮ 1969-70 ᱦᱟᱹᱵᱤᱡ ᱛᱮ ᱢᱤᱡᱳᱨᱟᱢ ᱨᱮ ᱥᱟᱱᱛᱤ ᱛᱟᱦᱮᱸ ᱠᱟᱱ ᱨᱮᱦᱚᱸ, MNF ᱨᱮᱱ ᱠᱟᱹᱢᱤᱭᱟᱹ ᱠᱚ ᱦᱟᱛᱤᱭᱟᱨ ᱵᱟᱝ ᱠᱚ ᱟᱯᱚᱥ ᱟᱠᱟᱫ ᱠᱷᱟᱹᱛᱤᱨ ᱛᱮ ᱵᱚᱛᱚᱨ ᱫᱚ ᱛᱟᱦᱮᱸ ᱠᱟᱱ ᱜᱮᱭᱟ᱾ ᱟᱹᱰᱤ ᱟᱭᱢᱟ ᱥᱮᱨᱢᱟ ᱛᱟᱭᱚᱢ ᱞᱚᱱᱰᱚᱱ ᱠᱷᱚᱱ ᱤᱭᱩᱨᱳᱯᱤᱭᱚ ᱫᱩᱛᱟᱵᱟᱥ ᱛᱟᱞᱟᱛᱮ ᱞᱟᱞᱰᱤᱱᱰᱟ ᱫᱚ ᱵᱷᱟᱨᱚᱛ ᱥᱚᱨᱠᱟᱨ ᱥᱟᱞᱟᱜ ᱜᱟᱯᱟᱞᱢᱟᱨᱟᱣ ᱠᱩᱨᱩᱢᱩᱴᱩ ᱞᱮᱠᱷᱟᱱ, ᱵᱷᱟᱨᱚᱛ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤ ᱢᱮᱱ ᱠᱮᱜᱼᱟ, ᱵᱟᱨᱭᱟ ᱪᱩᱠᱛᱤ ᱛᱮ ᱜᱟᱯᱟᱞᱢᱟᱨᱟᱣ ᱦᱩᱭ ᱫᱟᱲᱮᱭᱟᱜᱼᱟ᱾ ᱢᱤᱫ, MNF ᱨᱮᱱ ᱠᱟᱹᱢᱤᱭᱟᱹ ᱠᱚ ᱟᱠᱚᱣᱟᱜ ᱚᱥᱛᱨᱚ ᱥᱚᱥᱛᱨᱚ ᱟᱛᱮ ᱥᱟᱨᱮᱱᱰᱟᱨ ᱦᱩᱭᱩᱜ ᱛᱟᱠᱚᱣᱟ, ᱟᱨ ᱫᱚᱥᱟᱨ ᱫᱚ ᱢᱤᱡᱳᱨᱟᱢ ᱨᱮᱭᱟᱜ ᱪᱩᱠᱛᱤ ᱫᱚ ᱵᱷᱟᱨᱚᱛ ᱥᱟᱞᱟᱜ ᱵᱷᱟᱨᱚᱛᱤᱭᱚ ᱥᱚᱝᱵᱤᱫᱷᱟᱱ ᱞᱮᱠᱟ ᱛᱮᱜᱮ ᱦᱩᱭᱩᱜᱼᱟ᱾ ᱟᱨ ᱚᱱᱟ ᱥᱮᱨᱢᱟ ᱨᱮᱜᱮ ᱞᱟᱞᱰᱤᱱᱰᱟ ᱥᱟᱞᱟᱜ ᱵᱷᱟᱨᱚᱛ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤᱭᱟᱜ ᱧᱟᱯᱟᱢ ᱦᱩᱭᱩᱜ ᱨᱮᱭᱟᱜ ᱠᱟᱛᱷᱟ ᱛᱟᱦᱮᱸ ᱠᱟᱱ ᱨᱮᱦᱚᱸ, ᱩᱱ ᱦᱤᱞᱳᱜ ᱜᱮ ᱵᱷᱟᱨᱚᱛ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤ ᱫᱚ ᱟᱡ ᱨᱮᱱ ᱥᱤᱠᱩᱨᱤᱴᱤ ᱜᱟᱨᱰ ᱜᱮᱠᱚ ᱜᱩᱞᱤ ᱜᱚᱡ ᱞᱮᱫᱮᱭᱟ᱾ ᱧᱟᱯᱟᱢ ᱛᱟᱭᱚᱢ ᱜᱮ PM ᱨᱮᱭᱟᱜ ᱦᱩᱫᱟᱹ ᱨᱮ ᱫᱩᱲᱩᱵ ᱮᱱᱟ᱾ ᱚᱱᱟ ᱛᱟᱭᱚᱢ ᱜᱮ ᱯᱨᱚᱫᱷᱟᱱ ᱢᱚᱱᱛᱨᱤ ᱨᱮᱭᱟᱜ ᱫᱟᱭᱵᱷᱟᱨᱮ ᱦᱟᱛᱟᱣ ᱠᱮᱜᱼᱟ ᱨᱟᱡᱤᱵ ᱜᱟᱱᱫᱷᱤ᱾ ᱢᱤᱡᱳᱨᱟᱢ ᱤᱫᱤ ᱠᱟᱛᱮ ᱫᱚᱲᱦᱟ ᱛᱮ ᱜᱟᱯᱟᱞᱢᱟᱨᱟᱣ ᱨᱟᱠᱟᱵ ᱮᱱᱟ 1885 ᱨᱮ 750 ᱜᱚᱴᱟᱝ MNF ᱨᱮᱱ ᱠᱟᱹᱢᱤᱭᱟᱹ ᱠᱚᱣᱟᱜ ᱥᱟᱨᱮᱱᱰᱟᱨ ᱛᱟᱞᱟᱛᱮ᱾ 30 ᱡᱩᱱ 1886 ᱨᱮ ᱠᱮᱱᱫᱨᱤᱭᱚ ᱥᱚᱨᱠᱟᱨ ᱟᱨ MNF ᱨᱮᱱ ᱱᱮᱛᱟ ᱞᱟᱞᱰᱤᱱᱰᱟ ᱥᱟᱞᱟᱜ ᱵᱷᱟᱨᱚᱛ ᱢᱤᱡᱳᱨᱟᱢ ᱤᱫᱤ ᱠᱟᱛᱮ ᱢᱤᱫ ᱥᱟᱱᱛᱤᱯᱩᱨᱱᱚ ᱪᱩᱠᱛᱤ ᱦᱩᱭ ᱥᱟᱹᱛ ᱮᱱᱟ᱾ 1987 ᱨᱮ ᱢᱤᱡᱳᱨᱟᱢ ᱫᱚ ᱢᱤᱫ ᱯᱩᱨᱱᱟᱝᱜᱚ ᱨᱟᱡᱽᱡᱚ ᱞᱮᱠᱟᱛᱮ ᱢᱚᱨᱡᱟᱫᱟᱭ ᱧᱟᱢ ᱠᱮᱜᱼᱟ᱾ ᱟᱨ ᱚᱱᱟ ᱥᱮᱨᱢᱟ ᱨᱮᱜᱮ ᱢᱤᱡᱳᱨᱟᱢ ᱨᱮ ᱵᱟᱪᱷᱱᱟᱣ ᱦᱩᱭ ᱞᱮᱱᱠᱷᱟᱱ, ᱤᱞᱮᱠᱥᱚᱱ ᱦᱩᱭ ᱞᱮᱱᱠᱷᱟᱱ, ᱢᱤᱡᱳᱨᱟᱢ ᱨᱮᱱ ᱯᱩᱭᱞᱩ ᱥᱤᱨᱟᱹ ᱢᱚᱱᱛᱨᱤ ᱞᱮᱠᱟᱛᱮ ᱫᱟᱭᱵᱷᱟᱨᱮ ᱦᱟᱛᱟᱣ ᱠᱮᱜᱼᱟ MNF ᱨᱮᱱ ᱱᱮᱛᱟ ᱛᱟᱦᱮᱸ ᱠᱟᱱ ᱟᱥᱟᱢ ᱨᱮᱭᱟᱜ ᱢᱤᱫ ᱦᱩᱰᱤᱧ ᱡᱮᱞᱟ ᱠᱷᱚᱱ ᱢᱤᱡᱳᱨᱟᱢ ᱪᱮᱠᱟᱛᱮ ᱯᱚᱱᱚᱛ ᱵᱮᱱᱟᱣ ᱮᱱᱟ, ᱚᱱᱟ ᱨᱮᱭᱟᱜ ᱱᱟᱜᱟᱢ ᱠᱟᱛᱷᱟ᱾